ᱥᱟᱱᱛᱟᱞᱤ ᱥᱟᱶᱦᱮᱫ ᱟᱠᱷᱲᱟ ᱨᱮ ᱡᱚᱛᱚ ᱠᱚ ᱡᱚᱦᱟᱨ᱾ ᱥᱟᱶᱦᱮᱫ ᱠᱷᱚᱵᱚᱨ᱾ ᱨᱟᱹᱥᱠᱟᱹ ᱥᱟᱞᱟᱜ ᱤᱧ ᱵᱟᱰᱟᱭ ᱦᱚᱪᱚᱭᱮᱫ ᱯᱮ ᱠᱟᱱᱟ ᱡᱮ ᱨᱮᱵᱷᱟᱨᱮᱱᱰ ᱯᱤ ᱳ ᱵᱳᱰᱤᱝ ᱚᱞᱟᱜ ᱥᱟᱱᱛᱟᱞ ᱠᱚᱣᱟᱜ ᱨᱟᱱ ᱯᱩᱛᱷᱤ ᱫᱚ ᱦᱟᱞᱮ ᱜᱮ ᱤᱝᱨᱮᱡᱤ ᱠᱷᱚᱱ ᱥᱟᱱᱛᱟᱞᱤ ᱛᱮ ᱛᱚᱨᱡᱚᱢᱟ ᱠᱟᱛᱮ ᱪᱷᱟᱯᱟ ᱥᱚᱫᱚᱨ ᱟᱠᱟᱱᱟ᱾ ᱱᱚᱣᱟ ᱫᱚ ᱤᱝᱨᱮᱡᱤ ᱯᱩᱛᱷᱤ ᱠᱷᱚᱱ ᱥᱟᱱᱛᱟᱞᱤ ᱛᱮᱭ ᱛᱚᱨᱡᱚᱢᱟ ᱟᱠᱟᱫᱟ ᱧᱩᱛᱩᱢᱟᱱ ᱚᱱᱚᱞᱤᱭᱟᱹ ᱱᱟᱜᱟᱢᱤᱭᱟᱹ ᱢᱟᱱ ᱨᱟᱢᱮᱥ ᱪᱚᱱᱫᱨᱚ ᱠᱤᱥᱠᱩ ᱢᱟᱦᱟᱥᱚᱭ᱾ ᱫᱟᱢ ᱫᱚ ᱮᱠᱮᱱ 500 ᱴᱟᱠᱟ᱾ ᱱᱚᱣᱟ ᱫᱟᱢᱟᱱᱟᱜ ᱯᱩᱛᱷᱤ ᱫᱚᱭ ᱪᱷᱟᱯᱟᱣ ᱟᱠᱟᱫᱟ ᱠᱳᱪᱯᱟᱲᱟ ᱥᱟᱱᱛᱟᱞ ᱣᱮᱞᱯᱷᱮᱭᱟᱨ ᱥᱳᱥᱟᱭᱴᱤ, ᱟᱛᱳ ᱠᱳᱪᱯᱟᱲᱟ, ᱰᱟᱠ ᱚᱲᱟᱜ ᱦᱟᱨᱠᱚᱨᱠᱷᱟ, ᱡᱤᱞᱟᱹ ᱢᱟᱞᱫᱟ, ᱯᱚᱪᱷᱤᱢ ᱵᱟᱝᱞᱟ᱾ ᱱᱚᱣᱟ ᱯᱩᱛᱷᱤ ᱧᱟᱢᱚᱜ ᱴᱷᱤᱠᱟᱹᱱᱟ ᱫᱚ ᱦᱩᱭᱩᱜ ᱠᱟᱱᱟ ᱨᱚᱢᱮᱥ ᱪᱚᱱᱫᱨᱚ ᱠᱤᱥᱠᱩ, ᱟᱛᱳ ᱠᱳᱪᱯᱟᱲᱟ, ᱰᱟᱠ ᱚᱲᱟᱜ ᱦᱟᱨᱠᱚᱨᱠᱷᱟ, ᱡᱤᱞᱟᱹ ᱢᱟᱞᱫᱟ, ᱯᱚᱪᱷᱤᱢ ᱵᱟᱝᱞᱟ᱾ Phone number 9474140594᱾ ᱟᱨ ᱠᱷᱨᱤᱥᱴᱟᱱ ᱭᱩᱛᱷ ᱥᱮᱱᱴᱟᱨ, ᱫᱩᱢᱠᱟ, ᱡᱷᱟᱲᱠᱷᱚᱸᱰ᱾ ᱯᱷᱳᱱ ᱱᱚᱢᱵᱚᱨ 9955385782᱾ ᱡᱚᱛᱚ ᱠᱚᱴᱷᱮᱱ ᱱᱮᱦᱚᱨ ᱛᱟᱦᱮᱱ ᱠᱟᱱᱟ, ᱱᱚᱣᱟ ᱵᱷᱤᱰᱤᱭᱳ ᱞᱟᱭᱤᱠ ᱛᱟᱵᱚᱱ ᱯᱮ ᱟᱨ ᱥᱮᱭᱟᱨ ᱛᱟᱵᱚᱱ ᱯᱮ, ᱡᱮᱢᱚᱱ ᱰᱷᱮᱨ ᱥᱮ ᱰᱷᱮᱨ ᱦᱚᱲ ᱱᱚᱣᱟ ᱥᱟᱱᱛᱟᱞᱤ ᱛᱮ ᱚᱞ ᱟᱠᱟᱱ ᱥᱟᱱᱛᱟᱞ ᱠᱚᱣᱟᱜ ᱨᱟᱱ ᱯᱩᱛᱷᱤ ᱵᱟᱵᱚᱫ ᱠᱚ ᱵᱟᱰᱟᱭ ᱫᱟᱲᱮᱭᱟᱜ ᱟᱨ ᱠᱚ ᱠᱤᱨᱤᱧ ᱫᱟᱲᱮᱭᱟᱜ᱾ ᱟᱨ ᱱᱚᱣᱟ ᱯᱩᱛᱷᱤ ᱵᱟᱵᱚᱫ ᱡᱟᱹᱥᱛᱤ ᱵᱟᱰᱟᱭ ᱡᱚᱝ ᱯᱮ ᱢᱮᱱᱮᱫ ᱠᱟᱱ ᱠᱷᱟᱱ ᱠᱚᱢᱮᱱᱴ ᱨᱮ ᱞᱟᱹᱭ ᱛᱟᱵᱚᱱ ᱯᱮ᱾ ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱢᱩᱪᱟᱹᱫ ᱮᱫ ᱠᱟᱱᱟ᱾ ᱡᱚᱛᱚ ᱠᱚ ᱟᱨ ᱢᱤᱫ ᱫᱚᱢ ᱡᱚᱦᱟᱨ, ᱟᱭᱢᱟ ᱥᱟᱨᱦᱟᱣ᱾